ᱛᱤᱥ ᱦᱚᱸ ᱵᱟᱹᱵᱤᱱ ᱤᱥᱤᱱ ᱫᱟᱲᱮᱭᱟᱜᱼᱟ ᱵᱟᱹᱦᱩ, ᱛᱤᱥ ᱦᱚᱸ ᱵᱟᱭ ᱤᱥᱤᱱᱚᱜᱼᱟ᱾ ᱵᱟᱹᱦᱩ, ᱩᱱᱟᱹᱜ ᱫᱤᱱ ᱠᱷᱚᱱ ᱟᱢ ᱟᱭᱟᱜ ᱵᱩᱞᱩᱝ ᱥᱟᱞᱟᱜ ᱫᱟᱠᱟ ᱵᱤᱱ ᱮᱢ ᱟᱹᱜᱩ ᱟᱠᱟᱫᱮᱭᱟ᱾ ᱤᱠᱷᱟᱹᱱ ᱛᱮᱦᱮᱧ ᱦᱚᱸ ᱵᱩᱞᱩᱝ ᱥᱟᱞᱟᱜ ᱡᱚᱢ ᱦᱚᱪᱚᱣᱟᱭ ᱵᱤᱱ᱾ ᱮᱱᱛᱮ ᱨᱮᱦᱚᱸ ᱱᱩᱭ ᱵᱮᱨᱮᱞ ᱦᱟᱹᱠᱩ ᱫᱚ ᱛᱤᱥ ᱦᱚᱸ ᱵᱟᱭ ᱡᱚᱡᱚᱢᱟ ᱜᱚ ᱵᱟᱹᱦᱩ, ᱛᱤᱥ ᱦᱚᱸ ᱵᱟᱭ ᱡᱚᱡᱚᱢᱟ᱾ ᱤᱧᱤᱧ ᱢᱮᱱᱟ, ᱡᱚᱢ ᱫᱚ ᱦᱩᱭᱩᱜᱼᱟ, ᱟᱨ ᱡᱩᱫᱤ ᱵᱟᱭ ᱡᱚᱢᱟ, ᱡᱮᱨᱮᱲ ᱦᱟᱥᱟ ᱞᱮᱠᱟᱧ ᱞᱮᱵᱮᱫ᱾ ᱵᱟᱹᱦᱩ! ᱨᱚᱲ ᱨᱮᱱᱟᱜ ᱥᱤᱢᱟᱹ ᱵᱤᱱ ᱯᱟᱨᱚᱢ ᱤᱫᱤᱭᱟ ᱜᱚ ᱵᱟᱹᱦᱩ᱾ ᱦᱚᱴᱚᱜ ᱛᱮᱢ ᱨᱟᱠᱟᱵ ᱡᱚᱝ ᱠᱟᱱ ᱢᱟᱞ ᱜᱷᱟᱹᱴᱤ ᱨᱮ ᱰᱷᱚᱰᱟ, ᱟᱢ ᱫᱚ ᱵᱟᱢ ᱞᱟᱡᱚᱜ ᱠᱟᱱᱟ᱾ ᱛᱟᱲᱟᱢ ᱯᱤᱲᱦᱤ ᱩᱭᱦᱟᱹᱨ ᱢᱮ, ᱚᱠᱟ ᱞᱮᱠᱟ ᱛᱟᱦᱮᱸ ᱠᱟᱱᱟ ᱱᱚᱣᱟ ᱫᱷᱟᱹᱨᱛᱤ ᱯᱩᱨᱤ᱾ ᱱᱚᱣᱟ ᱯᱤᱲᱦᱤ ᱧᱮᱞ ᱢᱮ, ᱪᱮᱫ ᱞᱮᱠᱟ ᱢᱮᱱᱟᱜᱼᱟ᱾ ᱟᱨ ᱫᱟᱨᱟᱭ ᱠᱟᱱ ᱯᱤᱲᱦᱤ ᱛᱮᱫᱚ ᱪᱮᱫ? ᱱᱚᱣᱟ ᱦᱟᱹᱨᱭᱟᱹᱲ ᱫᱷᱟᱹᱨᱛᱤ ᱯᱩᱨᱤ ᱫᱚᱨᱭᱟ ᱫᱟᱜ ᱨᱮ ᱰᱩᱵᱩᱡ ᱠᱚᱜᱼᱟ᱾ ᱟᱨ ᱵᱟᱝᱠᱷᱟᱱ ᱥᱤᱧ ᱪᱟᱸᱫᱳᱣᱟᱜ ᱞᱟᱥᱮᱨ ᱥᱤᱛᱩᱝ ᱛᱮ ᱞᱚ ᱛᱚᱨᱚᱡᱚᱜᱼᱟ᱾ ᱫᱷᱟᱹᱨᱛᱤ ᱯᱩᱨᱤ ᱟᱨ ᱥᱮᱨᱢᱟ ᱥᱚᱨᱚᱜ, ᱚᱱᱟ ᱛᱟᱞᱟᱨᱮ ᱢᱮᱱᱟᱜ ᱢᱤᱫᱴᱟᱝ ᱠᱩᱫᱩᱢ, ᱡᱟᱦᱟᱸ ᱨᱮᱱᱟᱜ ᱧᱩᱛᱩᱢ ᱩᱡᱚᱱ᱾ ᱥᱤᱧ ᱪᱟᱸᱫᱳ ᱮᱫᱽᱨᱮ ᱥᱤᱛᱩᱝ, ᱩᱱᱤ ᱩᱡᱚᱱ ᱟᱛᱟᱝ ᱫᱟᱨᱟᱢ ᱠᱟᱛᱮ ᱦᱤᱥᱟᱹᱵ ᱵᱤᱱᱟᱹ ᱥᱤᱛᱩᱝ ᱚᱱᱟ ᱫᱷᱟᱹᱨᱛᱤ ᱛᱮ ᱮᱢᱟ ᱵᱚᱱ ᱠᱟᱱᱟ᱾ ᱤᱠᱷᱟᱹᱱ ᱱᱤᱛᱚᱜ ᱦᱚᱲ ᱵᱚ ᱥᱟᱸᱜᱮᱭᱮᱱᱟ᱾ ᱫᱟᱨᱮ ᱱᱟᱹᱲᱤ ᱵᱚ ᱢᱟᱯᱷᱟᱫᱟ ᱦᱚᱪᱚᱭᱮᱜᱼᱟ᱾ ᱥᱚᱦᱚᱨ ᱵᱟᱡᱟᱨ ᱵᱚ ᱵᱮᱱᱟᱣ ᱠᱮᱜᱼᱟ᱾ ᱢᱟᱨᱟᱝ ᱢᱟᱨᱟᱝ ᱠᱟᱨᱠᱷᱟᱱᱟ ᱵᱚ ᱛᱮᱭᱟᱨ ᱠᱮᱜᱼᱟ᱾ ᱥᱚᱦᱚᱨ ᱵᱟᱡᱟᱨ ᱵᱚ ᱵᱮᱱᱟᱣ ᱠᱮᱜᱼᱟ᱾ ᱞᱟᱠᱷ ᱞᱟᱠᱷ ᱜᱟᱹᱰᱤ ᱢᱚᱴᱚᱨ ᱵᱚ ᱞᱟᱲᱟᱣ ᱠᱮᱜᱼᱟ᱾ ᱠᱟᱨᱠᱷᱟᱱᱟ ᱫᱷᱩᱝᱜᱟᱹ, ᱜᱟᱹᱰᱤ ᱢᱚᱴᱚᱨ ᱫᱷᱩᱝᱜᱟᱹ, ᱥᱟᱜᱟᱞ ᱥᱟᱜᱟᱞ ᱢᱟᱹᱱᱢᱤ ᱠᱚᱣᱟᱜ ᱥᱟᱦᱮᱫ, ᱱᱚᱣᱟᱛᱮ ᱩᱱᱤ ᱩᱡᱚᱱ ᱫᱚ ᱛᱟᱞᱟ ᱞᱮᱠᱟᱭ ᱫᱷᱟᱥᱨᱟᱭᱮᱱᱟ᱾ ᱱᱤᱛᱚᱜ ᱫᱚ ᱪᱟᱸᱫᱳᱣᱟᱜ ᱥᱤᱛᱩᱝ ᱞᱟᱥᱮᱨ ᱨᱩᱜᱽᱞᱤ ᱞᱮᱠᱟ ᱥᱤᱫᱷᱟᱹ ᱟᱵᱚ ᱵᱚᱱ ᱛᱩᱦᱩ ᱠᱟᱱᱟ᱾ ᱟᱫᱚ ᱚᱦᱚᱢ ᱵᱟᱧᱪᱟᱣ ᱠᱮᱭᱟ ᱫᱤᱱ ᱥᱤᱧ ᱪᱟᱸᱫᱳᱣᱟᱜ ᱞᱚᱞᱚ ᱥᱤᱛᱩᱝ ᱛᱮ᱾ ᱦᱮᱢᱟᱞ ᱵᱩᱨᱩ ᱨᱮᱱᱟᱜ ᱟᱨᱮᱞ ᱛᱚᱨᱟᱣ ᱠᱷᱚᱱ, ᱦᱮᱢᱟᱞ ᱵᱩᱨᱩ ᱨᱮᱱᱟᱜ ᱡᱚᱛᱚ ᱟᱨᱮᱞ ᱛᱚᱨᱟᱣ ᱥᱟᱭ ᱠᱟᱛᱮ ᱫᱚᱨᱭᱟ ᱫᱟᱜ ᱨᱮ ᱞᱤᱸᱡᱤ ᱢᱮᱥᱟ ᱞᱮᱱᱠᱷᱟᱱ ᱱᱚᱣᱟ ᱫᱷᱟᱹᱨᱛᱤ ᱯᱩᱨᱤ ᱟᱫᱷᱟ ᱫᱚ ᱰᱩᱵᱩᱡᱚᱜᱼᱟ᱾ ᱫᱟᱠᱟ ᱨᱮᱸᱜᱮᱡ ᱫᱮᱭᱟ ᱠᱟᱛᱮ ᱟᱹᱛᱩ ᱟᱹᱛᱩ, ᱵᱟᱡᱟᱨ ᱵᱟᱡᱟᱨ ᱜᱚᱴᱟ ᱱᱚᱣᱟ ᱠᱟᱛᱷᱟᱧ ᱫᱷᱮᱨᱟᱣ ᱯᱟᱥᱱᱟᱣᱮᱫ ᱠᱷᱟᱹᱛᱤᱨ ᱱᱩᱠᱩ ᱢᱟᱹᱱᱢᱤ ᱠᱚ ᱢᱤᱛᱟᱹᱧ ᱠᱟᱱᱟ ᱤᱧ ᱫᱚ ᱯᱟᱜᱽᱞᱟ᱾ ᱤᱧ ᱫᱚ ᱢᱚᱠᱨᱚ ᱠᱚᱝᱠᱟ, ᱢᱚᱠᱨᱚ ᱠᱚᱝᱠᱟ, ᱢᱚᱠᱨᱚ ᱠᱚᱝᱠᱟ᱾ ᱟᱨᱮ, ᱦᱟᱱᱮ ᱧᱮᱞᱚᱜ ᱠᱟᱱ ᱧᱟᱲᱟᱜ ᱜᱮ ᱯᱩᱞᱩᱠ ᱯᱩᱞᱩᱠ, ᱚᱱᱟ ᱫᱚ ᱪᱮᱫ ᱟᱹᱛᱩ ᱠᱟᱱᱟ? ᱟᱨ ᱚᱱᱟ ᱟᱹᱛᱩ ᱦᱟᱱᱟ ᱯᱟᱨᱚᱢ ᱨᱮ ᱪᱮᱫ ᱟᱹᱛᱩ ᱢᱮᱱᱟᱜᱼᱟ? ᱚᱠᱚᱭ ᱠᱩᱞᱤᱭᱟ? ᱚᱠᱚᱭ ᱠᱩᱞᱤᱭᱟ ᱚᱱᱟ ᱟᱹᱛᱩ ᱦᱟᱱᱟ ᱯᱟᱨᱚᱢ ᱨᱮ ᱪᱮᱫ ᱟᱹᱛᱩ ᱢᱮᱱᱟᱜᱼᱟ? ᱦᱟᱹᱱᱤ ᱛᱚ ᱢᱤᱫᱴᱟᱝ ᱢᱟᱹᱭ ᱜᱤᱫᱽᱨᱟᱹ ᱱᱚᱛᱮ ᱜᱮ ᱦᱤᱡᱩᱜ ᱠᱟᱱᱟ᱾ ᱴᱷᱤᱠ, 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 ᱴᱷᱤᱠ᱾ ᱩᱱᱤ ᱜᱤᱧ ᱠᱩᱞᱤᱭᱮᱭᱟ᱾ ᱚ, ᱩᱱᱤ ᱜᱤᱧ ᱠᱩᱞᱤᱭᱮᱭᱟ᱾ ᱩᱱᱤ ᱜᱤᱧ ᱠᱩᱞᱤᱭᱮᱭᱟ᱾ ᱚᱱᱟ ᱫᱚ ᱪᱮᱫ ᱟᱹᱛᱩ ᱠᱟᱱᱟ? ᱮᱭ, ᱟᱢᱟᱜ ᱨᱩᱯᱤ ᱞᱟᱭ ᱠᱟᱱᱟ, ᱚᱱᱟ ᱠᱟᱛᱷᱟ ᱠᱩᱞᱤ ᱢᱮ ᱠᱟᱱᱟ, ᱦᱟᱱᱠᱟ ᱦᱟᱱᱠᱟ᱾ ᱵᱟᱝᱟ ᱫᱚ ᱡᱩᱜᱽ ᱜᱮ ᱵᱚᱫᱚᱞᱮ᱾ ᱪᱷᱤ, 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 ᱪᱷᱤ᱾ ᱪᱮᱫ ᱡᱩᱜᱽ ᱦᱮᱡ ᱮᱱᱟ ᱵᱚᱭᱦᱟ? ᱱᱚᱣᱟ ᱫᱚ ᱪᱮᱫ ᱡᱩᱜᱽ ᱦᱮᱡ ᱮᱱᱟ? ᱵᱟᱝ ᱫᱚ ᱤᱧᱟᱹᱜ ᱢᱮᱫ ᱜᱮ ᱠᱷᱟᱨᱟᱯ ᱮᱱᱟ, ᱪᱮ ᱤᱧᱟᱹᱜ ᱩᱭᱦᱟᱹᱨ ᱜᱮ ᱮᱴᱟᱜ ᱮᱱᱟ? ᱛᱮᱦᱮᱧ ᱢᱤᱫᱴᱟᱝ ᱠᱚᱲᱟ ᱜᱤᱫᱽᱨᱟᱹ ᱵᱤᱴᱤ ᱢᱮᱱᱛᱮᱧ ᱦᱚᱦᱚ ᱟᱫᱮᱭᱟ, ᱞᱮᱸᱜᱟ ᱡᱚᱦᱟ ᱨᱮ ᱛᱷᱟᱯᱚᱲᱤᱧ ᱡᱚᱢ ᱠᱮᱫᱟ᱾ ᱴᱷᱤᱠ, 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 ᱴᱷᱤᱠ᱾ ᱟᱨ ᱱᱚᱝᱠᱟ ᱫᱚ ᱛᱤᱥ ᱨᱮᱦᱚᱸ ᱵᱟᱹᱧ ᱜᱟᱹᱞᱛᱤᱭᱟ, ᱛᱤᱥ ᱨᱮᱦᱚᱸ ᱫᱚ ᱵᱟᱝ᱾ ᱚᱱᱟ ᱫᱚ ᱪᱮᱫ ᱟᱹᱛᱩ ᱠᱟᱱᱟ? ᱤᱰᱤᱭᱚᱴ! ᱪᱮᱫ ᱠᱟᱱᱟ ᱵᱟᱹᱵᱩ? ᱮᱠᱞᱟ ᱜᱮ ᱠᱩᱲᱤ ᱜᱤᱫᱽᱨᱟᱹ ᱧᱟᱢ ᱠᱟᱛᱮᱢ ᱠᱚᱢᱮᱰᱤ ᱠᱟᱱᱟ᱾ ᱞᱟᱡᱟᱣ ᱵᱟᱢ ᱵᱩᱡᱷᱟᱹᱣᱟ? ᱫᱟᱞ ᱫᱟᱞ ᱛᱮ ᱵᱮᱦᱩ ᱠᱟᱛᱮᱢ ᱯᱩᱨᱟᱹ᱾ ᱤᱰᱤᱭᱚᱴ ᱠᱟᱱᱟ᱾ ᱵᱟᱝᱟ ᱫᱚ ᱢᱮᱱᱮ ᱜᱮ ᱠᱷᱟᱨᱟᱯ ᱮᱱᱮ ᱫᱤᱱ᱾ ᱵᱟᱝᱟ ᱫᱚ ᱡᱩᱜᱽ ᱜᱮ ᱵᱚᱫᱚᱞᱮ᱾ ᱟᱹᱨᱩ ᱠᱟᱱᱟ᱾ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱢᱮᱫ ᱛᱮ 55 ᱥᱮᱨᱢᱟ ᱚᱠᱟ ᱫᱚ ᱫᱟᱨᱮ, ᱚᱠᱟ ᱫᱚ ᱫᱷᱤᱨᱤ, ᱚᱠᱚᱭ ᱫᱚ ᱟᱭᱳ, ᱚᱠᱚᱭ ᱫᱚ ᱵᱟᱵᱟ, ᱚᱠᱟ ᱫᱚ ᱟᱨᱟᱜ ᱟᱨ ᱚᱠᱟ ᱫᱚ ᱯᱩᱸᱰ᱾ ᱤᱠᱷᱟᱹᱱ ᱢᱤᱫ ᱫᱤᱱ ᱠᱟᱛᱷᱟ ᱦᱚᱸ ᱛᱚ ᱵᱟᱹᱧ ᱵᱷᱩᱞ ᱟᱠᱟᱱᱟ᱾ ᱱᱤᱛᱚᱜ ᱱᱩᱠᱤᱱ ᱠᱚᱲᱟ ᱟᱨ ᱠᱩᱲᱤ ᱜᱤᱫᱽᱨᱟᱹ ᱪᱤᱱᱦᱟᱹᱣ ᱞᱟᱹᱜᱤᱫ ᱛᱮ ᱪᱮᱠᱟ ᱞᱮᱠᱟᱛᱤᱧ ᱵᱷᱩᱞ ᱠᱮᱜᱼᱟ? ᱵᱷᱩᱞ ᱠᱮᱜᱼᱟ? ᱵᱟᱝ ᱫᱚ ᱤᱧᱟᱹᱜ ᱢᱮᱫ ᱜᱮ ᱠᱷᱟᱨᱟᱯ ᱟᱠᱟᱱᱟ, ᱥᱮ ᱱᱚᱣᱟ ᱡᱩᱜᱽ ᱵᱚᱫᱚᱞ ᱟᱠᱟᱱᱟ? ᱵᱟᱝ ᱫᱚ ᱤᱧᱟᱹᱜ ᱢᱮᱫ ᱜᱮ ᱠᱷᱟᱨᱟᱯ ᱟᱠᱟᱱᱟ, ᱥᱮ ᱱᱚᱣᱟ ᱡᱩᱜᱽ ᱵᱚᱫᱚᱞ ᱟᱠᱟᱱᱟ? ᱤᱧᱟᱹᱜ ᱢᱮᱫ ᱫᱚ ᱵᱟᱭ ᱠᱷᱟᱨᱟᱯ ᱟᱠᱟᱱᱟ, ᱱᱚᱣᱟ ᱡᱩᱜᱽ ᱵᱚᱫᱚᱞ ᱟᱠᱟᱱᱟ᱾ ᱱᱚᱣᱟ ᱡᱩᱜᱽ ᱨᱤᱱ ᱢᱟᱹᱱᱢᱤ ᱠᱚ ᱵᱚᱫᱚᱞ ᱟᱠᱟᱱᱟ᱾ ᱱᱚᱣᱟ ᱡᱩᱜᱽ ᱨᱤᱱ ᱢᱟᱹᱱᱢᱤ ᱠᱚᱣᱟᱜ ᱦᱚᱨᱚᱜ ᱵᱟᱸᱫᱮ ᱵᱚᱫᱚᱞ ᱟᱠᱟᱱᱟ᱾ ᱱᱚᱣᱟ ᱡᱩᱜᱽ ᱨᱤᱱ ᱢᱟᱹᱱᱢᱤ ᱠᱚᱣᱟᱜ ᱮᱱᱮᱡ ᱥᱮᱨᱮᱧ ᱵᱚᱫᱚᱞ ᱟᱠᱟᱱᱟ᱾ ᱠᱷᱟᱹᱞᱤ ᱤᱱᱟᱹ ᱥᱩᱢᱩᱝ ᱫᱚ ᱵᱟᱝᱟ ᱵᱚᱭᱦᱟ, ᱚᱱᱟ ᱥᱟᱶᱛᱮ ᱥᱤᱛᱩᱝ, ᱡᱟᱹᱯᱩᱫ, ᱨᱮᱭᱟᱲ, ᱨᱟᱵᱟᱝ, ᱡᱚᱛᱚᱣᱟᱜ ᱵᱚᱫᱚᱞ ᱟᱠᱟᱱᱟ, ᱡᱚᱛᱚᱣᱟᱜ᱾ ᱩᱭᱦᱟᱹᱨ ᱯᱮ, ᱪᱟᱞᱟᱣᱮᱱ 2019 ᱨᱮᱱᱟᱜ ᱠᱟᱛᱷᱟ᱾ ᱪᱟᱹᱛ ᱵᱟᱹᱭᱥᱟᱹᱠᱷ ᱵᱚᱸᱜᱟ, ᱜᱩᱨᱞᱟᱹ ᱦᱮᱡ ᱮᱱᱟ ᱫᱚᱨᱭᱟ ᱵᱟᱹᱨᱰᱩ ᱦᱚᱭ ᱫᱟᱜ ᱯᱷᱚᱱᱤ᱾ ᱯᱩᱨᱤ ᱠᱷᱩᱨᱫᱟ ᱠᱚᱴᱚᱠ ᱠᱮᱱᱫᱨᱟᱯᱚᱲᱟ ᱨᱮ ᱯᱮᱨᱮᱡ ᱮᱱᱟ ᱞᱮᱲᱮᱢ ᱞᱮᱲᱮᱢ᱾ ᱤᱠᱷᱟᱹᱱ ᱟᱥᱟᱲ ᱥᱟᱱ ᱵᱚᱸᱜᱟ ᱨᱮᱫᱚ ᱢᱚᱦᱟᱭ ᱢᱚᱦᱟᱭ ᱥᱤᱛᱩᱝ᱾ ᱮᱱᱟ ᱟᱦᱟᱨ ᱯᱩᱠᱷᱨᱤ, ᱨᱚᱦᱚᱭᱮᱱᱟ ᱫᱩᱞᱠᱤ ᱦᱟᱥᱟ᱾ ᱪᱟᱹᱛ ᱵᱟᱹᱭᱥᱟᱹᱠᱷ ᱵᱚᱸᱜᱟ ᱡᱟᱦᱟᱸ ᱫᱩᱞᱠᱤ ᱦᱟᱥᱟ ᱨᱮ ᱰᱟᱹᱝᱨᱤ ᱠᱟᱰᱟ ᱵᱟᱝ ᱠᱚ ᱵᱚᱞᱚ ᱫᱟᱲᱮᱭᱟᱜ ᱠᱟᱱ ᱛᱟᱦᱮᱸᱫ, ᱤᱠᱷᱟᱹᱱ ᱟᱥᱟᱲ ᱥᱟᱱ ᱵᱚᱸᱜᱟ ᱨᱮ ᱚᱱᱟ ᱫᱩᱞᱠᱤ ᱪᱮᱛᱟᱱ ᱛᱮ ᱰᱤᱜᱽᱞᱟᱹ ᱰᱤᱜᱽᱞᱟᱹ ᱦᱟᱹᱛᱤ ᱠᱚ ᱛᱟᱲᱟᱢ ᱯᱟᱨᱚᱢᱚᱜ ᱠᱟᱱᱟ᱾ ᱚᱱᱟᱛᱤᱧ ᱢᱮᱱᱟ ᱵᱚᱭᱦᱟ, ᱟᱨ ᱠᱤᱪᱷᱩ ᱥᱮᱨᱢᱟ ᱛᱟᱺᱜᱤ ᱯᱮ ᱟᱨ ᱧᱮᱞ ᱯᱮ᱾ ᱪᱟᱹᱛ ᱵᱟᱹᱭᱥᱟᱹᱠᱷ ᱵᱚᱸᱜᱟ ᱦᱚᱭ ᱫᱟᱜ ᱛᱮ ᱟᱹᱛᱩ ᱫᱤᱥᱚᱢ ᱨᱮ ᱪᱮᱦᱮᱢ ᱪᱮᱦᱮᱢ ᱯᱮᱨᱮᱡᱚᱜᱼᱟ ᱫᱟᱜ᱾ ᱩᱱᱟᱹᱜ ᱫᱟᱜ ᱯᱮᱨᱮᱡᱚᱜᱼᱟ ᱡᱮ ᱵᱩᱨᱩ ᱪᱚᱴ ᱨᱮ ᱩᱯᱟᱹᱞ ᱵᱟᱦᱟᱜᱼᱟ᱾ ᱟᱨ ᱟᱥᱟᱲ ᱥᱟᱱ ᱵᱚᱸᱜᱟ ᱩᱱᱟᱹᱜ ᱥᱤᱛᱩᱝᱟ ᱡᱮ ᱫᱩᱞᱠᱤ ᱦᱟᱥᱟ ᱟᱲᱮ ᱨᱮ ᱡᱩᱫᱤ ᱜᱩᱱᱰᱤᱭᱟᱹ ᱟᱨ ᱛᱟᱞᱮ ᱫᱟᱨᱮ ᱠᱷᱚᱱᱟᱜ ᱜᱩᱱᱰᱤᱭᱟᱹ ᱟᱨ ᱛᱟᱞᱮ ᱡᱚ ᱫᱩᱞᱠᱤ ᱪᱮᱛᱟᱱ ᱨᱮ ᱧᱩᱨ ᱞᱮᱱᱠᱷᱟᱱ ᱚᱱᱟ ᱯᱚᱥᱟᱜᱚᱜᱼᱟ᱾ ᱱᱟᱦᱟᱜ ᱡᱩᱜᱽ ᱵᱚᱫᱚᱞᱚᱜ ᱠᱟᱱ, ᱚᱱᱟ ᱥᱟᱶᱛᱮ ᱟᱵᱚ ᱥᱟᱱᱟᱢ ᱢᱟᱹᱱᱢᱤ ᱵᱚᱫᱚᱞᱚᱜ ᱠᱟᱱ᱾ ᱟᱵᱚᱣᱟᱜ ᱮᱱᱮᱡ ᱥᱮᱨᱮᱧ, ᱞᱟᱭᱼᱞᱟᱠᱪᱟᱨ, ᱡᱚᱛᱚᱣᱟᱜ ᱵᱚᱫᱚᱞᱚᱜ ᱠᱟᱱ, ᱡᱚᱛᱚᱣᱟᱜ ᱵᱚᱫᱚᱞᱚᱜ ᱠᱟᱱ᱾ ᱚᱱᱟ ᱛᱮᱜᱮ ᱛᱚ ᱰᱟᱺᱜᱩᱣᱟᱹ ᱠᱚᱲᱟ ᱠᱚᱫᱚ ᱪᱮᱫᱟᱜ ᱵᱤᱱ ᱵᱟᱧᱪᱟᱣ ᱠᱮᱫᱮᱭᱟ ᱵᱟᱵᱟ? ᱪᱮᱫᱟᱜ ᱵᱤᱱ ᱵᱟᱧᱪᱟᱣ ᱠᱮᱫᱮᱭᱟ? ᱱᱩᱭ ᱯᱟᱯᱤ ᱫᱚ ᱜᱚᱡ ᱜᱮ, ᱞᱤᱸᱵᱩ ᱜᱚᱡ ᱜᱮ ᱞᱟᱹᱜᱤᱫ ᱵᱟᱵᱟ᱾ ᱞᱤᱸᱵᱩ ᱜᱚᱡ ᱜᱮ᱾ ᱦᱚᱯᱚᱱ ᱵᱟᱹᱵᱩ, ᱠᱩᱲᱤ ᱦᱚᱸ ᱠᱚ ᱱᱚᱣᱟ ᱞᱟᱹᱭ ᱞᱮᱜᱮ ᱫᱷᱟᱹᱨᱛᱤ ᱯᱩᱨᱤ᱾ ᱫᱷᱟᱹᱨᱛᱤ ᱯᱩᱨᱤ ᱜᱮ ᱦᱩᱭᱩᱜ ᱠᱟᱱᱟ ᱟᱵᱚ ᱫᱷᱟᱹᱨᱛᱤ ᱟᱭᱳ᱾ ᱟᱨ ᱟᱵᱚ ᱫᱚ ᱡᱚᱛᱚ ᱫᱷᱟᱹᱨᱛᱤ ᱟᱭᱳ ᱨᱮᱱ ᱦᱚᱯᱚᱱ ᱠᱚ᱾ ᱡᱩᱫᱤ ᱵᱚ ᱞᱟᱹᱭᱟ ᱰᱷᱟᱝᱠᱚᱲ ᱵᱚ ᱞᱟᱭᱟ, ᱟᱨ ᱵᱚ ᱢᱮᱱ ᱠᱷᱟᱱ ᱫᱷᱤᱨᱤ ᱵᱚ ᱵᱟᱞᱟᱥᱤᱝᱟ, ᱟᱡ ᱫᱚ ᱡᱚᱛᱚᱣᱟᱜ ᱮ ᱥᱟᱦᱟᱣᱟ ᱵᱮᱴᱟ᱾ ᱤᱱᱠᱟᱹ ᱛᱮᱦᱮᱧ ᱟᱯᱮ ᱯᱮ ᱛᱷᱤᱭᱟᱹ ᱠᱮᱫ ᱞᱤᱧᱟ, ᱫᱟᱞ ᱠᱮᱫ ᱞᱤᱧᱟ, ᱚᱱᱟ ᱫᱚ ᱵᱟᱹᱞᱤᱧ ᱫᱩᱠ ᱠᱟᱱᱟ ᱵᱮᱴᱟ᱾ ᱟᱯᱮ ᱢᱟ ᱦᱩᱰᱤᱧ ᱜᱤᱫᱽᱨᱟᱹ ᱠᱷᱚᱱ ᱯᱮ ᱛᱷᱤᱭᱟᱹ ᱟᱹᱜᱩ ᱟᱠᱟᱫ ᱞᱤᱧᱟ᱾ ᱡᱚᱠᱷᱚᱱ ᱵᱟᱨᱭᱟ ᱛᱤ ᱨᱮ ᱥᱟᱵ ᱠᱟᱛᱮ ᱞᱚᱴᱟ ᱯᱮ ᱵᱮᱲᱟ ᱨᱮ ᱠᱚᱲᱟᱢ ᱨᱮ ᱟᱹᱰᱤ ᱫᱷᱟᱣ ᱯᱮ ᱛᱷᱤᱭᱟᱹ ᱟᱠᱟᱫ ᱞᱤᱧᱟ᱾ ᱚᱠᱚᱭᱟᱜ ᱥᱩᱨᱩ ᱥᱟᱨᱟᱜ ᱨᱟᱪᱟ ᱴᱟᱺᱰᱤ ᱡᱚᱛᱚᱣᱟᱜ ᱞᱤᱧ ᱥᱟᱦᱟᱣ ᱟᱹᱜᱩ ᱟᱠᱟᱫᱼᱟ ᱵᱮᱴᱟ᱾ ᱤᱱᱠᱟᱹ ᱛᱮᱦᱮᱧ ᱢᱩᱪᱟᱹᱫ ᱵᱮᱲᱟ ᱨᱮ ᱢᱤᱫᱴᱟᱝ ᱠᱟᱛᱷᱟ ᱞᱟᱹᱭ ᱦᱚᱴᱚ ᱟᱯᱮ ᱠᱟᱱᱟ᱾ ᱩᱱᱠᱩ ᱫᱤᱥᱚᱢ ᱦᱚᱲ ᱴᱷᱮᱱ ᱯᱮ ᱞᱟᱹᱭ ᱟᱹᱪᱩᱨ ᱨᱮᱭᱟ ᱵᱮᱴᱟ᱾ ᱨᱟᱯᱟᱜ ᱦᱟᱹᱠᱩ ᱠᱚ ᱵᱮᱨᱮᱞᱚᱜ ᱠᱟᱱ, ᱵᱟᱹᱦᱩ ᱠᱩᱲᱤ ᱠᱚ ᱦᱮᱨᱮᱞᱚᱜ ᱠᱟᱱ᱾ ᱨᱟᱯᱟᱜ ᱦᱟᱹᱠᱩ ᱠᱚ ᱵᱮᱨᱮᱞᱚᱜ ᱠᱟᱱ, ᱵᱟᱹᱦᱩ ᱠᱩᱲᱤ ᱠᱚ ᱦᱮᱨᱮᱞᱚᱜ ᱠᱟᱱ᱾ ᱰᱚᱠᱴᱚᱨ, ᱰᱚᱠᱴᱚᱨ, ᱦᱮ ᱠᱤᱢ᱾ ᱟᱨᱮ, ᱢᱚᱠᱨᱚ ᱠᱚᱝᱠᱟ᱾ ᱢᱚᱠᱨᱚ ᱠᱚᱝᱠᱟ ᱫᱚ ᱵᱟᱝ᱾ ᱤᱧ ᱫᱚ ᱱᱩᱭ ᱫᱚᱭ ᱜᱚᱡ ᱩᱛᱟᱹᱨ ᱮᱱᱟ ᱥᱟᱨ᱾ ᱱᱩᱭᱟᱜ ᱫᱚ ᱯᱳᱥᱴᱢᱚᱨᱴᱚᱢ ᱦᱩᱭᱩᱜᱼᱟ᱾ ᱤᱠᱷᱟᱹᱱ ᱥᱟᱨ, ᱱᱩᱭ ᱫᱚ ᱚᱠᱚᱭ, ᱚᱠᱟ ᱨᱤᱱᱤᱡ ᱟᱨ ᱪᱮᱫ ᱠᱷᱟᱹᱛᱤᱨ ᱠᱚ ᱢᱚᱲᱚ? ᱱᱩᱭᱟᱜ ᱠᱟᱹᱦᱱᱤ ᱫᱚ ᱟᱹᱰᱤ ᱦᱟᱦᱟᱲᱟ ᱜᱮᱭᱟ ᱰᱚᱠᱴᱚᱨ, ᱟᱹᱰᱤ ᱦᱟᱦᱟᱲᱟ ᱜᱮᱭᱟ᱾ ᱱᱩᱭ ᱠᱚᱲᱟ ᱫᱚ ᱟᱡᱤᱡ ᱮᱨᱟ ᱜᱮ ᱢᱤᱫᱴᱟᱝ ᱵᱤᱞ ᱴᱟᱹᱥᱤ ᱨᱮ ᱮᱲᱮ ᱤᱫᱤ ᱞᱮᱫᱮᱭᱟ᱾ ᱟᱨ ᱩᱱᱤ ᱵᱟᱹᱦᱩ ᱠᱩᱲᱤ ᱫᱚ ᱟᱨ ᱢᱤᱫᱴᱟᱝ ᱠᱚᱲᱟᱭ ᱥᱟᱡᱟᱣ ᱞᱮᱫᱮᱭᱟ ᱜᱚᱜᱚᱡ ᱞᱟᱹᱜᱤᱫ ᱛᱮ᱾ ᱩᱱᱤ ᱵᱟᱹᱦᱩ ᱠᱩᱲᱤ ᱟᱨ ᱢᱤᱫᱴᱟᱝ ᱠᱚᱲᱟ, ᱩᱱᱠᱤᱱ ᱵᱟᱱᱟ ᱦᱚᱲ ᱢᱮᱥᱟ ᱱᱚᱣᱟ ᱪᱮᱱᱮᱞ ᱨᱮ ᱡᱚᱲᱟᱣ ᱛᱟᱦᱮᱱ ᱞᱟᱹᱜᱤᱫ ᱥᱟᱵᱥᱠᱨᱟᱭᱤᱵ ᱯᱮ ᱛᱟᱵᱚᱱ᱾